ᱥᱮᱸᱫᱽᱨᱟ ᱫᱟᱨᱟᱭ ᱠᱟᱱᱟ ᱱᱮᱥᱟᱜ ᱵᱟᱹᱭᱥᱟᱹᱠᱷ ᱠᱩᱱᱟᱹᱢᱤ ᱨᱮ, 11/12 ᱚᱠᱟ ᱞᱮᱠᱟ ᱠᱟᱛᱮ ᱥᱮᱸᱫᱽᱨᱟ ᱦᱩᱭ ᱯᱩᱨᱟᱹᱣ ᱦᱩᱭᱩᱜᱼᱟ ᱱᱟᱭᱛᱮ ᱱᱟᱯᱟᱭ ᱛᱮ, ᱚᱠᱟ ᱞᱮᱠᱟᱛᱮ ᱠᱩᱴᱟᱹᱢ ᱴᱟᱺᱰᱤ ᱨᱮᱱ ᱟᱵᱚᱨᱮᱱ ᱫᱤᱥᱩᱣᱟᱹ ᱠᱚ ᱡᱚᱱᱚᱢ ᱮᱱ ᱛᱟᱵᱚᱱ ᱵᱟᱹᱭᱥᱤ ᱨᱮ ᱥᱮᱴᱮᱨ ᱠᱟᱛᱮ ᱟᱠᱚᱣᱟᱜ ᱠᱟᱹᱢᱤ ᱠᱚ ᱥᱮ ᱞᱚᱼᱵᱤᱨ ᱵᱟᱹᱭᱥᱤ ᱫᱤᱥᱚᱢ ᱨᱮᱭᱟᱜ ᱪᱮᱛᱟᱱ ᱫᱷᱟᱯ ᱨᱮᱭᱟᱜ ᱵᱟᱹᱭᱥᱤ ᱥᱟᱨᱚᱜᱼᱟ, ᱥᱟᱹᱜᱩᱱᱚᱜᱼᱟ, ᱱᱚᱣᱟ ᱵᱟᱠᱷᱨᱟ ᱯᱨᱚᱥᱟᱥᱚᱱ ᱠᱚ ᱥᱟᱞᱟᱜ ᱨᱚᱲ ᱜᱟᱞᱢᱟᱨᱟᱣ ᱦᱩᱭᱩᱜᱼᱟ᱾ ᱱᱚᱣᱟ ᱜᱟᱞᱢᱟᱨᱟᱣ ᱨᱮ ᱪᱮᱫ ᱠᱚ ᱜᱚᱴᱟ ᱥᱟᱹᱨᱤᱭᱮᱱᱟ? ᱟᱵᱚᱣᱟᱜ ᱡᱟᱹᱛᱤᱭᱟᱹᱨᱤ ᱥᱟᱯᱟᱵ ᱟᱛᱮᱫ ᱮᱴᱟᱜ ᱥᱮᱨᱢᱟ ᱞᱮᱠᱟ ᱱᱮᱥ ᱦᱚᱸ ᱫᱩᱢᱟᱹᱞ ᱫᱩᱢᱟᱹᱞ ᱫᱮᱞᱟ ᱵᱚᱱ᱾ ᱦᱚᱨ ᱨᱮ ᱰᱟᱦᱟᱨ ᱨᱮ ᱡᱟᱦᱟᱱᱟᱜ ᱠᱚ ᱚᱥᱩᱵᱤᱫᱷᱟ ᱦᱩᱭ ᱞᱮᱱᱠᱷᱟᱱ ᱩᱱᱠᱩ ᱜᱚᱲᱚ ᱠᱚ ᱮᱢᱚᱜᱼᱟ᱾ ᱚᱦᱮᱛᱩᱠ ᱚᱱᱟ ᱦᱮᱨᱟᱥ ᱡᱟᱦᱟᱸ ᱦᱩᱭᱩᱜᱼᱟ ᱚᱱᱮᱠ ᱥᱚᱢᱚᱭ, ᱱᱚᱣᱟ ᱠᱚ ᱟᱞᱚ ᱦᱩᱭᱩᱜ ᱢᱟ, ᱱᱚᱣᱟ ᱱᱮᱦᱚᱨ ᱫᱚᱦᱚ ᱦᱩᱭᱩᱜᱼᱟ᱾ ᱟᱨ ᱵᱤᱵᱷᱤᱱᱱᱚ ᱦᱚᱨᱛᱮ ᱡᱟᱦᱟᱸ ᱫᱟᱜ ᱠᱚ ᱫᱤᱥᱩᱣᱟᱹ ᱠᱚ ᱜᱚᱲᱚ ᱥᱚᱯᱚᱦᱚᱫ ᱞᱟᱹᱜᱤᱫ ᱛᱮ ᱯᱨᱚᱥᱟᱥᱚᱱ ᱠᱷᱚᱱ ᱥᱮ ᱵᱚᱱᱚ ᱫᱚᱯᱛᱚᱨ ᱠᱷᱚᱱ ᱡᱚᱛᱚ ᱨᱚᱠᱚᱢ ᱜᱚᱲᱚ ᱛᱟᱦᱮᱱᱟ᱾ ᱟᱨ ᱢᱚᱦᱚᱞ ᱯᱟᱦᱴᱟ ᱠᱷᱚᱱ ᱜᱮ ᱫᱚᱦᱚ ᱦᱩᱭᱱᱟ, ᱟᱵᱚ ᱟᱹᱛᱷᱟᱹᱲᱤ ᱦᱟᱺᱰᱤ ᱯᱟᱹᱣᱨᱟᱹ ᱧᱩ ᱠᱟᱛᱮ ᱟᱞᱚᱵᱚᱱ ᱵᱮᱦᱮᱞᱤᱠ ᱢᱟ᱾ ᱚᱱᱟ ᱥᱟᱶ ᱥᱟᱶᱛᱮ ᱱᱮᱥ ᱫᱚ ᱯᱚᱨᱤᱥᱠᱟᱨ ᱢᱮᱱ ᱦᱩᱭ ᱠᱟᱱᱟ, ᱥᱟᱱᱛᱟᱲ ᱥᱳᱥᱟᱭᱴᱤ ᱨᱮᱱ ᱦᱚᱲᱟᱜ ᱠᱟᱱ ᱜᱮᱭᱟ ᱮᱱ ᱦᱤᱞᱳᱜ ᱵᱟᱹᱭᱥᱟᱹᱠᱷ ᱠᱩᱱᱟᱹᱢᱤ ᱦᱤᱞᱳᱜ ᱥᱮᱸᱫᱽᱨᱟ ᱨᱮ ᱪᱟᱞᱟᱜ ᱫᱚ᱾ ᱱᱚᱣᱟ ᱞᱚᱼᱵᱤᱨ ᱵᱟᱹᱭᱥᱤ ᱨᱮ ᱮᱴᱟᱜ ᱟᱹᱫᱤᱵᱟᱹᱥᱤ ᱜᱟᱛᱟᱠ ᱨᱮᱱ ᱚᱠᱚᱭ ᱠᱚᱣᱟᱜ ᱜᱮ ᱵᱟᱝ ᱠᱟᱱᱟ, ᱮᱵᱚᱝ ᱚᱼᱥᱟᱶᱛᱟᱞ ᱵᱷᱟᱥᱟᱵᱷᱟᱥᱤ ᱦᱚᱲᱟᱜ ᱢᱟ ᱵᱟᱝ ᱠᱟᱱ ᱜᱮ᱾ ᱱᱩᱠᱩ ᱡᱟᱦᱟᱸᱭ ᱠᱚᱠᱚ ᱱᱚᱝᱠᱟᱱ ᱦᱚᱲ ᱠᱚ ᱦᱤᱡᱩᱜᱼᱟ, ᱱᱩᱠᱩ ᱠᱚ ᱵᱤᱨᱩᱫᱽ ᱨᱮ ᱟᱭᱤᱱᱤ ᱥᱴᱮᱯ ᱚᱠᱟ ᱞᱮᱠᱟ ᱦᱟᱛᱟᱣ ᱜᱟᱱᱚᱜᱼᱟ, ᱱᱚᱣᱟ ᱠᱚᱦᱚᱸ ᱜᱟᱞᱢᱟᱨᱟᱣ ᱦᱩᱭ ᱠᱟᱱᱟ᱾ ᱩᱱᱠᱩ ᱠᱚ ᱦᱤᱡᱩᱜ ᱠᱟᱱᱟ, ᱡᱟᱦᱟᱸᱭ ᱥᱟᱱᱛᱟᱲ ᱵᱟᱝ ᱠᱟᱱᱟ ᱠᱚ, ᱩᱱᱠᱩ ᱫᱚ ᱵᱩᱡᱽ ᱠᱟᱜ ᱢᱟ ᱯᱨᱟᱱᱤ ᱦᱚᱛᱛᱟ ᱥᱮ ᱡᱤᱵᱽᱼᱡᱤᱭᱟᱹᱞᱤ ᱥᱮᱸᱫᱽᱨᱟ ᱠᱚ ᱦᱤᱡᱩᱜ ᱠᱟᱱᱟ᱾ ᱩᱱᱠᱩ ᱵᱤᱨᱩᱫᱽ ᱨᱮ ᱟᱭᱤᱱᱤ ᱥᱴᱮᱯ ᱦᱟᱛᱟᱣ ᱦᱩᱭᱩᱜ ᱢᱟ, ᱱᱚᱣᱟ ᱠᱷᱩᱵ ᱡᱳᱨᱫᱟᱨ ᱮᱢ ᱦᱩᱭ ᱠᱟᱱᱟ᱾ ᱜᱚᱢᱠᱮ, ᱡᱟᱣ ᱥᱮᱨᱢᱟ ᱜᱮ ᱱᱚᱝᱠᱟ ᱧᱮᱞ ᱦᱩᱭ ᱠᱟᱱᱟ ᱡᱮ ᱥᱮᱸᱫᱽᱨᱟ ᱫᱤᱱ ᱦᱤᱞᱳᱜ ᱡᱟᱦᱟᱸᱭ ᱫᱚ ᱟᱵᱚᱨᱮᱱ ᱫᱤᱥᱩᱣᱟᱹ ᱠᱚᱠᱚ ᱦᱤᱡᱩᱜᱼᱟ, ᱩᱱᱠᱩ ᱠᱚ ᱯᱨᱚᱥᱟᱥᱚᱱ ᱴᱷᱮᱱ ᱠᱤᱪᱷᱩ ᱦᱮᱨᱟᱥᱢᱮᱱᱴ ᱦᱚᱪᱚᱜ ᱟᱠᱚ, ᱱᱚᱣᱟ ᱵᱟᱠᱷᱨᱟ ᱪᱮᱫ ᱜᱚᱴᱟ ᱦᱩᱭᱱᱟ? ᱱᱚᱣᱟ ᱵᱟᱠᱷᱨᱟ ᱢᱮᱱ ᱦᱩᱭ ᱠᱟᱱᱟ, ᱚᱠᱟ ᱨᱮᱠᱚ ᱦᱮᱨᱟᱥᱢᱮᱱᱚᱜᱼᱟ, ᱟᱞᱮ ᱨᱮᱱ ᱦᱚᱲ ᱥᱚᱸᱜᱮ ᱥᱚᱸᱜᱮ ᱞᱟᱹᱭ ᱦᱩᱭᱩᱜᱼᱟ᱾ ᱟᱨ ᱚᱸᱰᱮ ᱩᱱᱠᱩ ᱫᱚᱠᱚ ᱢᱮᱱ ᱞᱟᱜᱼᱟ, ᱡᱩᱫᱤ ᱟᱯᱮ ᱨᱮᱱ ᱢᱤᱫᱴᱤᱡ ᱵᱟᱨᱭᱟ ᱵᱷᱚᱞᱟᱱᱴᱤᱭᱟᱨᱥ ᱠᱚ ᱛᱟᱦᱮᱱᱟ, ᱱᱩᱠᱩ ᱫᱚ ᱟᱞᱮ ᱨᱮᱱ ᱦᱚᱲ ᱠᱟᱱᱟ ᱠᱚ, ᱱᱩᱠᱩ ᱫᱚ ᱞᱚ ᱵᱤᱨ ᱵᱟᱭᱥᱤ ᱠᱚ ᱪᱟᱞᱟᱜ ᱠᱟᱱᱟ, ᱱᱩᱠᱩ ᱫᱚ ᱟᱲᱟᱜ ᱠᱟᱠᱚ ᱦᱩᱭᱩᱜᱼᱟ᱾ ᱟᱨ ᱡᱟᱦᱟᱸᱭ ᱫᱚ ᱥᱤᱠᱟᱨ ᱢᱮᱱᱛᱮ ᱚᱞ ᱥᱟᱶᱛᱟᱞᱤ ᱵᱷᱟᱥᱟᱵᱷᱟᱥᱤ ᱢᱟᱱᱩᱥ, ᱱᱩᱠᱩ ᱫᱚ ᱟᱴᱚᱠ ᱠᱚ ᱟᱞᱮ ᱫᱚ ᱵᱟᱞᱮ ᱪᱤᱱᱦᱤᱛᱚ ᱠᱚᱨᱚᱱ ᱫᱟᱲᱮᱭᱟᱠᱚ ᱠᱟᱱᱟ᱾ ᱱᱚᱣᱟ ᱠᱷᱮᱛᱨᱮ ᱡᱩᱫᱤ ᱟᱯᱮ ᱯᱮ ᱜᱚᱲᱚ ᱟᱞᱮ ᱠᱷᱟᱱ ᱵᱩᱜᱤ ᱠᱚᱜᱼᱟ᱾ ᱡᱟᱦᱟᱸ ᱛᱤᱱᱟᱹᱜ ᱥᱚᱢᱵᱷᱚᱵ ᱟᱵᱚ ᱱᱮᱥ ᱵᱷᱟᱞᱤ ᱜᱚᱲᱚ ᱵᱚᱱ ᱧᱟᱢᱟ, ᱟᱨ ᱱᱚᱣᱟ ᱟᱥᱥᱟᱥ ᱠᱚ ᱮᱢᱟ᱾ ᱟᱵᱚᱣᱟᱜ ᱱᱚᱣᱟ ᱥᱮᱸᱫᱽᱨᱟ ᱚᱠᱟ ᱢᱟᱦᱟ ᱯᱟᱲᱟᱜ ᱠᱟᱱᱟ, ᱚᱱᱟ ᱢᱟᱹᱦᱤᱛ ᱠᱟᱹᱴᱤᱡ ᱟᱹᱵᱤᱱ ᱞᱟᱹᱭ ᱥᱚᱫᱚᱨ᱾ ᱵᱟᱹᱭᱥᱟᱹᱠᱷ ᱛᱮᱫᱚ 27-28 ᱵᱟᱹᱭᱥᱟᱹᱠᱷ, ᱟᱨ ᱤᱝᱨᱮᱡᱤ ᱛᱮᱫᱚ 11-12᱾ ᱯᱟᱨᱜᱟᱱᱟ ᱵᱟ, ᱟᱨ ᱢᱤᱫᱴᱤᱡ ᱡᱟᱦᱟᱸᱭ ᱟᱵᱚ ᱱᱚᱣᱟ ᱟᱡᱚᱫᱤᱭᱟᱹ ᱵᱩᱨᱩ ᱥᱮᱸᱫᱽᱨᱟ ᱠᱚ ᱨᱟᱠᱟᱵᱼᱟ, ᱞᱚ ᱵᱤᱨ ᱵᱟᱭᱥᱤ ᱥᱩᱛᱟᱹᱱ ᱴᱟᱺᱰᱤ, ᱩᱱᱠᱩᱣᱟᱜ ᱦᱮᱡ ᱨᱮᱱᱟᱜ ᱡᱟᱦᱟᱸ ᱴᱨᱮᱱ ᱛᱮ, ᱩᱱᱠᱩᱣᱟᱜ ᱵᱟᱠᱷᱨᱟ ᱛᱮ ᱪᱮᱫ ᱟᱵᱚ ᱱᱚᱣᱟ ᱯᱩᱨᱩᱞᱤᱭᱟᱹ ᱡᱮᱞᱟ ᱢᱚᱦᱚᱞ ᱪᱤᱱᱛᱟᱹ ᱵᱷᱟᱵᱽᱱᱟ? ᱡᱮᱞᱟ ᱢᱚᱦᱚᱞ ᱢᱮᱱ ᱦᱩᱭ ᱠᱟᱱᱟ, ᱰᱤᱢᱟᱱᱰ ᱫᱚᱨᱠᱟᱨ ᱦᱩᱭᱩᱜ ᱠᱷᱟᱱ ᱫᱚ ᱩᱱᱠᱩ ᱯᱷᱨᱤ ᱡᱟᱦᱟᱸ ᱯᱟᱹᱦᱤᱞ ᱠᱷᱚᱱ ᱵᱨᱤᱴᱤᱥ ᱯᱤᱨᱤᱭᱚᱰ ᱠᱷᱚᱱ ᱥᱮ ᱡᱩᱜᱽ ᱡᱩᱜᱽ ᱠᱷᱚᱱ ᱡᱟᱦᱟᱸ ᱢᱤᱫᱴᱤᱡ ᱥᱩᱵᱤᱫᱷᱟ ᱠᱚ ᱵᱷᱳᱜᱽ ᱟᱹᱜᱩ ᱠᱟᱫᱟ, ᱦᱚᱸᱜᱼᱚ ᱱᱚᱣᱟ ᱛᱮᱦᱮᱧ ᱡᱮᱢᱚᱱ ᱚᱱᱟ ᱟᱞᱚ ᱦᱮᱢᱯᱟᱨᱚᱜ ᱛᱟᱠᱚ, ᱩᱱᱠᱩ ᱞᱟᱹᱜᱤᱫ ᱛᱮ ᱮᱴᱟᱜ ᱦᱟᱲᱟᱢ ᱦᱚᱯᱚᱱ ᱡᱮᱢᱚᱱ ᱟᱞᱚ ᱠᱚ ᱥᱚᱸᱜᱮ ᱠᱚ, ᱟᱨ ᱵᱮᱪ ᱨᱮᱭᱟᱜ ᱡᱩᱫᱤ ᱵᱮᱵᱚᱥᱛᱷᱟ ᱦᱩᱭ ᱠᱚᱜ, ᱚᱠᱟ ᱠᱚᱨᱮ ᱠᱷᱚᱱ ᱠᱚ ᱦᱤᱡᱩᱜ ᱠᱟᱱᱟ, ᱞᱚ ᱵᱤᱨ ᱵᱟᱭᱥᱤ ᱞᱮ ᱡᱳᱜᱽᱫᱟᱱᱟ, ᱱᱚᱣᱟ ᱵᱮᱪ ᱡᱩᱫᱤ ᱛᱟᱦᱮᱸ ᱠᱚᱜ ᱛᱟᱠᱚ, ᱛᱟᱦᱚᱞᱮ ᱠᱷᱟᱱ ᱜᱚᱲᱚ ᱧᱟᱢ ᱯᱨᱚᱥᱟᱥᱚᱱᱤᱠ ᱱᱟᱯᱟᱭ ᱠᱚᱜᱼᱟ ᱥᱮ ᱜᱚᱲᱚ ᱠᱚ ᱮᱢ ᱠᱚᱜᱼᱟ᱾ ᱱᱚᱣᱟ ᱦᱚᱸ ᱜᱟᱞᱢᱟᱨᱟᱣ ᱠᱟᱱᱟ᱾ ᱟᱹᱵᱤᱱᱟᱜ ᱩᱯᱨᱩᱢ ᱢᱟ ᱞᱟᱹᱭ ᱵᱤᱱ᱾ ᱯᱩᱨᱩᱞᱤᱭᱟᱹ ᱡᱮᱞᱟ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱨᱚᱛᱚᱱ ᱞᱟᱞ ᱦᱟᱸᱥᱫᱟ᱾ ᱡᱚᱦᱟᱨ, ᱥᱟᱱᱟᱢ ᱠᱚᱵᱚᱱ ᱟᱸᱡᱚᱢ ᱠᱮᱫᱟ ᱟᱡᱚᱫᱤᱭᱟᱹ ᱵᱩᱨᱩ ᱥᱮᱸᱫᱽᱨᱟ ᱨᱮᱱᱟᱜ᱾ ᱟᱨ ᱡᱟᱦᱟᱸ ᱢᱟᱹᱦᱤᱛ ᱦᱤᱞᱳᱜ ᱞᱟᱹᱭ ᱦᱩᱭᱱᱟ, ᱚᱱᱟ ᱢᱟᱹᱦᱤᱛ ᱦᱤᱞᱳᱜ ᱫᱩᱢᱮᱞ ᱫᱩᱢᱮᱞ ᱵᱚᱱ ᱥᱮᱴᱮᱨᱚᱜ ᱢᱟ᱾ ᱟᱵᱚ ᱡᱟᱦᱟᱸ ᱛᱤᱱᱟᱹᱜ ᱜᱮ ᱥᱟᱱᱛᱟᱲ ᱠᱚᱢᱤᱭᱩᱱᱤᱴᱤ ᱢᱮᱱᱟᱜ ᱵᱚᱱᱟ, ᱟᱡᱚᱫᱤᱭᱟᱹ ᱞᱚ ᱵᱤᱨ ᱵᱟᱭᱥᱤ ᱥᱩᱛᱟᱹᱱ ᱴᱟᱺᱰᱤ, ᱱᱚᱰᱮ ᱟᱵᱚᱨᱮᱱ ᱢᱮᱱᱟᱭᱟ ᱢᱟᱱᱚᱛᱟᱱ ᱫᱷᱤᱨᱤ ᱵᱟᱵᱟ᱾ ᱫᱷᱤᱨᱤ ᱵᱟᱵᱟ ᱴᱷᱮᱱ ᱱᱮᱦᱚᱨ ᱛᱟᱦᱮᱱᱟ ᱡᱮ ᱚᱠᱟ ᱦᱤᱞᱳᱜ ᱵᱩᱨᱩ ᱦᱟᱸᱜ ᱵᱚᱱ ᱥᱮᱸᱫᱽᱨᱟᱭᱮᱫᱟ ᱟᱨ ᱚᱸᱰᱮᱱᱟᱜ ᱵᱚᱸᱜᱟ ᱵᱩᱨᱩ ᱥᱟᱛᱟᱢ ᱠᱚ ᱱᱟᱥᱮᱱᱟᱜ ᱞᱟᱹᱭ ᱞᱟᱹᱜᱤᱫ ᱱᱮᱦᱚᱨ ᱦᱩᱭᱩᱜ᱾ ᱡᱚᱦᱟᱨ ᱜᱮ, ᱤᱧ ᱜᱮ ᱥᱟᱢ ᱥᱩᱱᱫᱚᱨ ᱢᱟᱱᱰᱤ, ᱵᱷᱟᱨᱚᱛ ᱡᱟᱠᱟᱛ ᱯᱟᱨᱜᱟᱱᱟ ᱢᱚᱦᱚᱞ, ᱟᱡᱚᱫᱤᱭᱟᱹ ᱫᱷᱤᱨᱤ ᱵᱟᱵᱟ, ᱜᱷᱟᱴ ᱯᱟᱨᱜᱟᱱᱟ ᱢᱚᱦᱚᱞ᱾ ᱡᱚᱦᱟᱨ ᱜᱮ ᱫᱤᱥᱚᱢ ᱨᱮᱱ ᱫᱤᱥᱩᱣᱟ ᱠᱚ᱾ ᱱᱮᱥ ᱦᱚᱸ ᱚᱱᱠᱟᱜᱮ ᱟᱡᱚᱫᱤᱭᱟᱹ ᱞᱚ ᱵᱤᱨ ᱵᱟᱭᱥᱤ ᱫᱩᱲᱩᱵ ᱟᱵᱚᱱ ᱥᱮ ᱫᱩᱲᱩᱵ ᱞᱟᱜᱟᱫ ᱪᱟᱸᱫᱚ ᱜᱤᱨᱟᱹ ᱟᱠᱟᱫ ᱵᱚᱱᱟᱭ᱾ ᱚᱱᱟ ᱜᱤᱨᱟᱹ ᱜᱮ ᱡᱩᱜᱽ ᱡᱩᱜᱽ ᱠᱷᱚᱱᱟᱜ ᱛᱟᱦᱮᱸ ᱠᱟᱱᱟ᱾ ᱵᱟᱹᱭᱥᱟᱹᱠᱷ ᱠᱩᱱᱟᱹᱢᱤ 11-12 ᱛᱟᱹᱨᱤᱠᱷ ᱨᱮ, 11 ᱛᱟᱹᱨᱤᱠᱷ ᱨᱮ ᱨᱟᱠᱟᱵ ᱵᱩᱨᱩ ᱯᱷᱮᱰ, 12 ᱛᱟᱹᱨᱤᱠᱷ ᱞᱚᱵᱤᱨ ᱵᱟᱭᱥᱤ ᱟᱨ 13 ᱛᱟᱹᱨᱤᱠᱷ ᱫᱚ ᱵᱩᱨᱩ ᱯᱷᱮᱰ ᱠᱷᱚᱱᱟᱜ ᱫᱤᱥᱚᱢ ᱠᱚ ᱨᱩᱣᱟᱹᱲ ᱫᱟ᱾ ᱱᱚᱣᱟ ᱜᱮ ᱫᱤᱥᱚᱢ ᱵᱟᱵᱟ ᱴᱷᱮᱱ ᱱᱮᱦᱚᱨ ᱛᱟᱦᱮᱱ ᱠᱟᱱᱟ, ᱟᱯᱮᱭᱟᱜ ᱡᱟᱹᱛᱤᱭᱟᱹᱨᱤ ᱥᱟᱯᱟᱵ ᱟᱛᱮᱫ ᱯᱮ ᱦᱤᱡᱩᱜᱼᱟ ᱟᱨ ᱚᱸᱰᱮ ᱡᱟᱦᱟᱸ ᱵᱚᱸᱜᱟ ᱵᱩᱨᱩ ᱦᱩᱭᱩᱜᱼᱟ, ᱚᱱᱟ ᱵᱚᱸᱜᱟ ᱵᱩᱨᱩ ᱜᱮ ᱡᱚᱛᱚ ᱠᱚ ᱥᱮᱴᱮᱨ ᱠᱟᱛᱮᱫ, ᱚᱱᱟ ᱥᱟᱶᱛᱮ ᱟᱵᱚᱣᱟᱜ ᱡᱟᱦᱟᱸ ᱞᱚᱵᱤᱨ ᱵᱟᱭᱥᱤ, ᱚᱱᱟ ᱞᱟᱹᱜᱤᱫ ᱡᱚᱛᱚ ᱫᱤᱥᱩᱣᱟ ᱠᱚ, ᱡᱟᱦᱟᱸ ᱟᱵᱚ ᱯᱨᱚᱥᱟᱥᱚᱱ ᱟᱵᱚ ᱪᱮᱛᱟᱱ ᱨᱮ ᱡᱟᱦᱟᱸ ᱞᱮᱠᱟ ᱢᱮᱫ ᱛᱮ ᱧᱮᱞ ᱮᱫᱟᱭ, ᱚᱱᱠᱟᱱᱟᱜ ᱢᱮᱫ ᱛᱮ ᱵᱟᱵᱚᱱ ᱧᱮᱞ ᱦᱚᱪᱚᱜᱼᱟ, ᱚᱱᱟ ᱠᱚ ᱪᱤᱱᱛᱟᱹ ᱵᱷᱟᱵᱽᱱᱟ ᱠᱟᱛᱮᱫ ᱫᱩᱢᱮᱞ ᱫᱚᱢᱮᱞ ᱦᱤᱡᱩᱜ ᱨᱮᱱᱟᱜ ᱤᱧ ᱱᱮᱦᱚᱨ ᱟᱯᱮ ᱠᱟᱱᱟ᱾ ᱟᱨ ᱚᱱᱟ ᱥᱟᱶᱛᱮ ᱟᱵᱚᱣᱟᱜ ᱡᱟᱦᱟᱸ ᱵᱷᱟᱵᱽᱱᱟ ᱪᱤᱱᱛᱟᱹ, ᱛᱮᱦᱮᱧ ᱡᱟᱦᱟᱸ ᱞᱚᱵᱤᱨ ᱵᱟᱭᱥᱤ ᱵᱚᱱ ᱫᱩᱲᱩᱵ ᱠᱟᱱᱟ, ᱛᱮᱦᱮᱧ ᱵᱷᱟᱨᱚᱛ ᱫᱤᱥᱚᱢ ᱨᱮᱱ ᱟᱹᱫᱤᱵᱟᱹᱥᱤ ᱦᱚᱲ, ᱵᱤᱥᱮᱥ ᱠᱚᱨᱮ ᱥᱟᱶᱛᱟᱞ ᱠᱚᱢᱤᱭᱩᱱᱤᱴᱤ ᱨᱮᱱ ᱦᱚᱲ, ᱡᱟᱦᱟᱸ ᱟᱵᱚᱣᱟᱜ ᱠᱨᱤᱥᱴᱤ, ᱠᱟᱞᱪᱟᱨ, ᱥᱚᱝᱥᱠᱨᱤᱛᱤ, ᱵᱷᱟᱥᱟ, ᱨᱚᱦᱚᱱ ᱥᱚᱦᱚᱱ ᱢᱮᱱᱟᱜ ᱛᱟᱵᱚᱱᱟ, ᱱᱚᱣᱟ ᱠᱚ ᱟᱫᱚᱜ ᱠᱟᱱᱟ᱾ ᱱᱚᱣᱟ ᱠᱚ ᱥᱚᱝᱡᱳᱡᱚᱱ ᱵᱤᱭᱳᱡᱚᱱ ᱨᱮᱱᱟᱜ ᱡᱟᱦᱟᱸ ᱡᱟᱭᱜᱟ ᱠᱟᱱᱟ, ᱚᱱᱟ ᱞᱚᱵᱤᱨ ᱵᱟᱭᱥᱤ ᱡᱟᱛᱮ ᱟᱨᱚ ᱥᱮᱫᱟᱭ ᱞᱮᱠᱟ ᱵᱚᱱ ᱥᱟᱵ ᱨᱩᱣᱟᱹᱲ ᱫᱟᱲᱮᱜ ᱢᱟ, ᱚᱱᱟ ᱞᱟᱜᱟᱫ ᱛᱮᱦᱮᱧ ᱰᱤ ᱚ ᱚᱯᱷᱤᱥ ᱨᱮ ᱯᱨᱚᱥᱟᱥᱚᱱᱤᱠ ᱵᱷᱟᱵᱽᱛᱮ ᱩᱱᱠᱩ ᱥᱚᱸᱜᱮ ᱟᱞᱳᱪᱚᱱᱟ ᱦᱩᱭᱱᱟ, ᱟᱹᱰᱤ ᱠᱤᱪᱷᱩ ᱜᱮ ᱩᱴᱤ ᱩᱴᱤ ᱜᱟᱞᱢᱟᱨᱟᱣ ᱦᱩᱭᱱᱟ᱾ ᱟᱵᱚ ᱡᱩᱫᱤ ᱩᱱᱠᱩ ᱠᱚ ᱥᱚᱦᱚᱡᱳᱜᱤᱛᱟ ᱵᱚᱱᱟ, ᱟᱵᱚ ᱦᱚᱸᱵᱚᱱ ᱥᱚᱦᱚᱡᱳᱜᱤᱛᱟ ᱠᱚᱣᱟ, ᱛᱟᱦᱚᱞᱮ ᱠᱷᱟᱱ ᱱᱚᱣᱟ ᱞᱚᱵᱤᱨ ᱵᱟᱭᱥᱤ ᱟᱵᱟᱨ ᱥᱮᱭ ᱡᱟᱦᱟᱸ ᱥᱩᱯᱨᱤᱢ ᱠᱳᱨᱴ ᱠᱚ ᱢᱮᱛᱟᱜ ᱠᱟᱱᱟ, ᱟᱠᱚᱣᱟᱜ ᱠᱟᱛᱷᱟ ᱞᱮᱠᱟᱛᱮ ᱟᱵᱚᱣᱟᱜ ᱥᱚᱢᱟᱡᱽ ᱨᱮᱱᱟᱜ ᱞᱚᱵᱤᱨ ᱵᱟᱭᱥᱤ ᱟᱵᱟᱨ ᱥᱮ ᱵᱚᱱ ᱫᱩᱲᱩᱵ ᱨᱩᱣᱟᱹᱲ ᱫᱟᱲᱮᱭᱟᱜᱼᱟ᱾ ᱛᱟᱛᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱠᱚ ᱛᱟᱵᱚᱱᱟ, ᱩᱱᱠᱩ ᱱᱚᱣᱟ ᱢᱮᱥᱮᱡᱽ ᱵᱚᱱ ᱮᱢ ᱫᱟᱲᱮᱭᱟᱠᱚᱣᱟ, ᱡᱟᱛᱮ ᱟᱵᱚ ᱱᱚᱣᱟ ᱨᱮ ᱥᱮᱴᱮᱨ ᱠᱟᱛᱮ ᱟᱵᱚᱣᱟᱜ ᱡᱟᱦᱟᱸ ᱛᱤᱱᱟᱹᱜ ᱟᱹᱱ ᱟᱹᱨᱤ ᱢᱮᱱᱟᱜᱼᱟ, ᱚᱱᱟ ᱠᱚ ᱵᱟᱲᱟᱭ, ᱚᱱᱟ ᱥᱟᱶᱛᱮ ᱟᱵᱚᱣᱟᱜ ᱡᱟᱦᱟᱸ ᱡᱟᱦᱟᱸ ᱴᱚᱞᱟ ᱨᱮ, ᱡᱟᱦᱟᱸ ᱡᱟᱦᱟᱸ ᱯᱚᱱᱚᱛ ᱨᱮ, ᱡᱟᱦᱟᱸ ᱡᱟᱦᱟᱸ ᱡᱟᱭᱜᱟ ᱠᱚᱨᱮ, ᱫᱤᱥᱚᱢ ᱠᱚᱨᱮ ᱚᱥᱩᱵᱤᱫᱷᱟ ᱢᱮᱱᱟᱜᱼᱟ, ᱚᱱᱟ ᱠᱚ ᱡᱟᱛᱮ ᱵᱚᱱ ᱥᱟᱞᱟ ᱜᱚᱴᱟ ᱫᱟᱲᱮᱭᱟᱜ ᱢᱟ, ᱱᱚᱣᱟ ᱞᱟᱹᱜᱤᱫ ᱜᱮ ᱞᱚᱵᱤᱨ ᱵᱟᱭᱥᱤ ᱫᱩᱲᱩᱵ ᱨᱮᱱᱟᱜ ᱢᱮᱱᱟᱜ ᱛᱟᱵᱚᱱᱟ᱾ ᱟᱸᱡᱚᱢ ᱠᱮᱫᱟ ᱵᱚᱱ ᱟᱡᱚᱫᱤᱭᱟᱹ ᱵᱩᱨᱩ ᱪᱚᱴ ᱨᱮᱱ ᱡᱟᱦᱟᱸ ᱫᱷᱤᱨᱤ ᱵᱟᱵᱟ, ᱟᱵᱚᱣᱟᱜ ᱵᱚᱸᱜᱟ ᱵᱩᱨᱩ ᱨᱮᱱᱟᱜ ᱥᱤᱥᱴᱮᱢ ᱮ ᱞᱟᱹᱭ ᱠᱮᱫᱟ, ᱥᱮᱸᱫᱽᱨᱟ ᱠᱟᱨᱠᱟ ᱨᱮᱱᱟᱜ ᱠᱟᱛᱷᱟᱭ ᱞᱟᱹᱭ ᱠᱮᱫᱟ᱾ ᱢᱟ ᱮᱱᱠᱷᱟᱱ ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱟᱵᱚ 12 ᱛᱟᱹᱨᱤᱠᱷ ᱦᱤᱞᱳᱜ ᱫᱩᱢᱮᱞ ᱫᱩᱢᱮᱞ ᱟᱵᱚ ᱥᱩᱛᱟᱹᱱ ᱴᱟᱺᱰᱤ ᱞᱚᱵᱤᱨ ᱵᱟᱭᱥᱤ ᱡᱟᱦᱟᱸ ᱥᱩᱯᱨᱤᱢ ᱠᱳᱨᱴ, ᱚᱱᱟ ᱥᱩᱯᱨᱤᱢ ᱠᱳᱨᱴ ᱨᱮᱵᱚᱱ ᱥᱮᱴᱮᱨᱚᱜ ᱢᱟ ᱟᱨ ᱟᱵᱚᱣᱟᱜ ᱥᱮᱸᱫᱽᱨᱟ ᱞᱚᱵᱤᱨ ᱵᱟᱭᱥᱤ ᱵᱚᱱ ᱥᱟᱹᱠᱷᱤ ᱥᱚᱵᱷᱟᱭ ᱢᱟ, ᱱᱚᱣᱟ ᱱᱮᱦᱚᱨ ᱛᱟᱦᱮᱱᱟ᱾ ᱱᱚᱰᱮ ᱥᱟᱶᱨᱮ ᱢᱮᱱᱟᱭᱟ ᱟᱵᱚ ᱟᱡᱚᱫᱤᱭᱟᱹ ᱵᱩᱨᱩ ᱪᱚᱴ ᱨᱮᱱ ᱵᱟᱜᱽᱢᱩᱱᱰᱤ ᱢᱩᱞᱩᱠ ᱯᱟᱨᱜᱟᱱᱟ ᱢᱟᱱᱚᱛᱟᱱ ᱱᱩᱠᱩᱞ ᱵᱟᱥᱠᱮ᱾ ᱟᱵᱚ ᱱᱚᱣᱟ ᱥᱮᱸᱫᱽᱨᱟ ᱵᱟᱠᱷᱨᱟᱛᱮ ᱚᱠᱟ ᱞᱮᱠᱟ ᱥᱟᱹᱛ ᱥᱟᱯᱲᱟᱣ ᱦᱩᱭᱮᱱᱟ, ᱱᱚᱣᱟ ᱠᱟᱹᱴᱤᱡ ᱠᱷᱟᱴᱚ ᱢᱟᱪᱷᱟᱛᱮ ᱞᱟᱹᱭ ᱞᱮᱠᱷᱟᱱ ᱟᱹᱰᱤ ᱱᱟᱯᱟᱭ᱾ ᱡᱚᱦᱟᱨ ᱜᱮ᱾ ᱠᱟᱛᱷᱟ ᱦᱩᱭᱩᱜ ᱠᱟᱱᱟ, ᱥᱮᱸᱫᱽᱨᱟ ᱵᱟᱠᱷᱨᱟᱛᱮ ᱡᱟᱦᱟᱸ ᱨᱚᱯᱚᱲ ᱦᱩᱭᱮᱱᱟ, ᱯᱳᱭᱞᱳ ᱨᱮᱜᱮ ᱟᱵᱚᱣᱟᱜ ᱢᱮᱱ ᱛᱟᱦᱮᱸ ᱠᱟᱱᱟ ᱡᱮ ᱡᱟᱦᱟᱸ ᱛᱤᱱᱟᱹᱜ ᱥᱮᱸᱫᱽᱨᱟ ᱵᱤᱥᱩᱣᱟᱹ ᱵᱟᱵᱟ ᱛᱮᱠᱚ ᱠᱚ ᱦᱤᱡᱩᱜᱼᱟ, ᱟᱠᱚᱣᱟᱜ ᱡᱟᱹᱛᱤᱭᱟᱹᱨᱤ ᱥᱟᱯᱟᱵ ᱥᱟᱵ ᱠᱟᱛᱮ ᱠᱚ ᱦᱤᱡᱩᱜᱼᱟ, ᱱᱩᱠᱩ ᱦᱚᱲ ᱠᱚ ᱰᱤᱯᱟᱨᱴᱢᱮᱱᱴ ᱠᱷᱚᱱᱟᱜ ᱡᱟᱦᱟᱸ ᱦᱮᱨᱮᱥᱢᱮᱱᱴ ᱦᱩᱭᱩᱜᱼᱟ, ᱥᱟᱯᱟᱵ ᱠᱚ ᱨᱮᱡ ᱮᱫ ᱠᱚᱣᱟ, ᱡᱷᱟᱹᱞᱤ ᱠᱚ ᱨᱮᱡ ᱮᱫ ᱠᱚᱣᱟ, ᱯᱟᱹᱥᱤ ᱠᱚ ᱨᱮᱡ ᱮᱫ ᱠᱚᱣᱟ, ᱴᱷᱤᱠᱟᱹᱱ ᱜᱮᱭᱟ, ᱠᱤᱱᱛᱩ ᱱᱚᱣᱟ ᱨᱮᱡ ᱨᱮᱱᱟᱜ ᱢᱟᱱᱮ ᱯᱚᱠᱠᱷᱮ ᱫᱚ ᱟᱞᱮ ᱫᱚ ᱵᱟᱝ ᱠᱟᱱᱟᱞᱮ᱾ ᱟᱞᱚ ᱯᱮ ᱨᱮᱡ ᱠᱚᱣᱟ᱾ ᱟᱯᱮ ᱵᱚᱢᱟᱞ ᱯᱮ ᱧᱟᱢ ᱠᱚᱣᱟ, ᱡᱟᱦᱟᱸ ᱴᱷᱮᱱ ᱠᱚ ᱡᱤᱭᱟᱹᱞᱤ ᱠᱚ ᱥᱟᱵ ᱟᱠᱟᱫ ᱠᱚᱣᱟ, ᱜᱚᱡ ᱟᱠᱟᱫ ᱠᱚᱣᱟ ᱠᱚ, ᱩᱱᱤ ᱪᱮᱛᱟᱱ ᱨᱮ ᱟᱯᱮ ᱮᱠᱥᱮᱱ ᱦᱟᱛᱟᱣ ᱯᱮ᱾ ᱥᱟᱯᱟᱵ ᱥᱟᱵ ᱠᱚ ᱦᱚᱲ ᱫᱚ ᱪᱮᱛᱟᱱ ᱨᱮᱫᱚ ᱠᱳᱱᱳ ᱨᱚᱠᱚᱢ ᱦᱮᱨᱮᱥᱢᱮᱱᱴ ᱵᱟᱝ ᱜᱟᱱᱚᱜᱼᱟ᱾ ᱯᱨᱚᱛᱷᱚᱢ ᱠᱟᱛᱷᱟ ᱱᱚᱣᱟ᱾ ᱫᱚᱥᱟᱨ ᱠᱟᱛᱷᱟ ᱦᱩᱭᱩᱜ ᱠᱟᱱᱟ ᱡᱮ ᱛᱮᱦᱮᱧ ᱱᱚᱣᱟ ᱥᱩᱛᱟᱹᱱ ᱴᱟᱺᱰᱤ ᱡᱩᱫᱤ ᱵᱟᱧᱪᱟᱣ ᱦᱩᱭᱩᱜ ᱛᱟᱵᱚᱱᱟ, ᱛᱟᱦᱚᱞᱮ ᱠᱷᱟᱱ ᱫᱤᱥᱚᱢ ᱨᱮᱱ ᱫᱤᱥᱩᱣᱟᱹ ᱵᱟᱵᱟ ᱛᱮᱠᱚ ᱱᱚᱣᱟ ᱥᱩᱛᱟᱹᱱ ᱴᱟᱺᱰᱤ ᱨᱮ ᱦᱤᱡᱩᱜ ᱦᱩᱭᱩᱜ ᱛᱟᱵᱚᱱᱟ᱾ ᱛᱮᱥᱟᱨ ᱠᱟᱛᱷᱟ ᱦᱩᱭᱩᱜ ᱠᱟᱱᱟ, ᱥᱩᱛᱟᱹᱱ ᱴᱟᱺᱰᱤ ᱟᱵᱚ ᱪᱮᱫ ᱞᱮᱠᱟ ᱦᱮᱥᱨᱟᱣ ᱠᱟᱛᱮ, ᱠᱚᱥᱴᱚ ᱠᱟᱛᱮ, ᱯᱨᱚᱥᱟᱥᱚᱱ ᱥᱚᱸᱜᱮ ᱨᱚᱯᱚᱲ ᱠᱟᱛᱮ, ᱠᱟᱜᱚᱡᱽ ᱯᱚᱛᱨᱚ ᱵᱮᱱᱟᱣ ᱠᱟᱛᱮ ᱛᱮᱦᱮᱧ ᱢᱤᱫᱴᱟᱝ ᱥᱩᱛᱟᱹᱱ ᱴᱟᱺᱰᱤ ᱪᱷᱟᱹᱴᱭᱟᱹᱨ ᱞᱟᱹᱜᱤᱫ ᱛᱮ, ᱪᱤᱱᱦᱟᱹ ᱵᱟᱧᱪᱟᱣ ᱞᱟᱹᱜᱤᱫ ᱛᱮ ᱟᱵᱚ ᱢᱤᱫᱴᱟᱝ ᱢᱩᱠᱛᱚ ᱢᱚᱧᱪᱚ ᱵᱚᱱ ᱵᱮᱱᱟᱣ ᱦᱚᱪᱚ ᱟᱠᱟᱫᱟ᱾ ᱱᱚᱣᱟ ᱢᱚᱧᱪᱚ ᱪᱮᱛᱟᱱ ᱨᱮ ᱡᱟᱦᱟᱸ ᱴᱟᱠᱟ ᱯᱚᱭᱥᱟ ᱥᱚᱨᱠᱟᱨᱮ ᱤᱱᱵᱷᱮᱥᱴ ᱠᱮᱫᱟ, ᱡᱟᱦᱟᱸ ᱧᱩᱛᱩᱢ ᱛᱮ, ᱚᱱᱟ ᱧᱩᱛᱩᱢ ᱪᱮᱛᱟᱱ ᱨᱮ ᱛᱮᱦᱮᱧ ᱮᱴᱟᱜ ᱧᱩᱛᱩᱢ ᱚᱞᱚᱜᱚᱜ ᱠᱟᱱᱟ᱾ ᱱᱚᱣᱟ ᱦᱚᱸ ᱛᱮᱦᱮᱧ ᱰᱤᱮᱯᱷᱳ ᱥᱟᱦᱮᱵᱽ ᱥᱚᱨᱟᱥᱚᱨᱤ ᱞᱮ ᱞᱟᱹᱭ ᱠᱟᱣᱟᱫᱮᱭᱟ᱾ ᱱᱚᱣᱟ ᱟᱢ ᱡᱟᱦᱟᱸᱭ ᱠᱚ ᱛᱟᱞᱟᱛᱮ ᱜᱟᱱᱚᱜᱼᱟ, ᱩᱱᱠᱩ ᱠᱚ ᱥᱟᱶ ᱫᱩᱲᱩᱵ ᱠᱟᱛᱮ, ᱨᱚᱯᱚᱲ ᱠᱟᱛᱮ ᱱᱚᱣᱟ ᱠᱤᱱᱛᱩ ᱥᱩᱛᱟᱹᱱ ᱴᱟᱺᱰᱤ ᱧᱩᱛᱩᱢ ᱚᱞᱚᱜ ᱢᱟ, ᱱᱚᱣᱟ ᱟᱞᱮ ᱫᱟᱹᱵᱤ ᱞᱮ ᱮᱢ᱾ ᱟᱨ ᱛᱮᱦᱮᱧ ᱥᱩᱫᱷᱩ ᱟᱡᱚᱫᱤᱭᱟᱹ ᱵᱩᱨᱩ ᱥᱮ ᱞᱚᱵᱤᱨ ᱵᱟᱭᱥᱤ ᱥᱩᱛᱟᱹᱱ ᱴᱟᱺᱰᱤ ᱡᱟᱦᱟᱸᱭ ᱠᱚ ᱱᱚᱣᱟ ᱠᱚ ᱚᱨᱜᱟᱱᱟᱭᱤᱡᱽ ᱮᱫ ᱛᱟᱵᱚᱱᱟ, ᱱᱩᱠᱩ ᱪᱮᱛᱟᱱ ᱨᱮᱜᱮ ᱥᱟᱱᱟᱢ ᱵᱷᱚᱨᱥᱟ ᱫᱚᱦᱚ ᱞᱮᱠᱷᱟᱱ ᱫᱚ ᱵᱟᱝ ᱜᱟᱱᱚᱜᱼᱟ᱾ ᱟᱢ ᱥᱮᱸᱫᱽᱨᱟᱢ ᱦᱤᱡᱩᱜ ᱠᱟᱱᱟ, ᱟᱢᱟᱜ ᱦᱚᱠ ᱨᱮᱱᱟᱜ ᱠᱟᱛᱷᱟ, ᱟᱢᱟᱜ ᱟᱭᱫᱟᱨ ᱨᱮᱱᱟᱜ ᱠᱟᱛᱷᱟ ᱟᱢᱛᱮ ᱨᱚᱲ ᱫᱟᱲᱮᱭᱟᱜ ᱢᱮ᱾ ᱟᱢ ᱞᱟᱹᱭ ᱢᱮ ᱡᱮ ᱤᱧ ᱫᱚ ᱛᱮᱦᱮᱧ ᱞᱚᱵᱤᱨ ᱵᱟᱭᱥᱤ ᱥᱩᱛᱟᱹᱱ ᱴᱟᱺᱰᱤᱧ ᱪᱟᱞᱟᱜ ᱠᱟᱱᱟ, ᱤᱧᱟᱹᱜ ᱥᱟᱯᱟᱵ ᱥᱟᱵ ᱠᱟᱛᱮ ᱱᱚᱣᱟ ᱥᱟᱯᱟᱵ ᱪᱮᱛᱟᱱ ᱨᱮᱫᱚ ᱟᱢᱟᱜ ᱦᱚᱥᱛᱚᱠᱠᱷᱮᱯ ᱨᱮᱱᱟᱜ ᱚᱫᱷᱤᱠᱟᱨ ᱵᱟᱹᱱᱩᱜ ᱛᱟᱢᱟ᱾ ᱱᱚᱣᱟ ᱫᱚ ᱟᱢ ᱦᱚᱸ ᱨᱚᱲ ᱢᱮ᱾ ᱟᱞᱮ ᱞᱮ ᱛᱟᱦᱮᱱᱟ ᱢᱤᱫ ᱡᱟᱭᱜᱟ ᱨᱮ, ᱟᱞᱮ ᱴᱷᱮᱱᱮᱢ ᱞᱟᱹᱞᱤᱥ ᱞᱮᱠᱷᱟᱱ ᱠᱤ ᱚᱸᱰᱮᱱᱟᱜ ᱥᱚᱢᱟᱫᱷᱟᱱ ᱦᱩᱭᱩᱜᱼᱟ? ᱛᱚ ᱱᱚᱣᱟ ᱠᱚ ᱟᱵᱚ ᱟᱵᱚ ᱛᱮᱦᱚᱸ ᱢᱟᱱᱮ ᱵᱩᱡᱽ ᱦᱩᱭᱩᱜ ᱛᱟᱵᱚᱱᱟ, ᱟᱵᱚ ᱟᱵᱚ ᱛᱮᱦᱚᱸ ᱱᱚᱣᱟ ᱫᱚ ᱯᱨᱚᱴᱮᱥᱴ ᱦᱩᱭᱩᱜ ᱛᱟᱵᱚᱱᱟ᱾ ᱟᱨ ᱠᱟᱛᱷᱟ ᱡᱚᱠᱷᱚᱱ ᱵᱚᱱ ᱨᱚᱲ ᱮᱫᱟ, ᱯᱷᱟᱹᱥᱤ ᱡᱷᱟᱹᱞᱤ, ᱱᱚᱣᱟ ᱠᱚᱫᱚ ᱡᱮᱱᱚ ᱟᱞᱚᱵᱚᱱ ᱥᱚᱸᱜᱮ ᱫᱟᱨᱟᱭ ᱢᱟ, ᱠᱟᱨᱚᱱ ᱱᱚᱣᱟ ᱫᱚ ᱟᱵᱚ ᱪᱮᱛᱟᱱ ᱨᱮᱜᱮ ᱫᱳᱥ ᱛᱮᱫ ᱧᱩᱨᱩᱜ ᱠᱟᱱᱟ᱾ ᱱᱚᱣᱟ ᱡᱟᱛᱮ ᱟᱵᱚ ᱪᱮᱛᱟᱱ ᱨᱮ ᱫᱳᱥ ᱟᱞᱚ ᱧᱩᱨᱩᱜ ᱢᱟ, ᱱᱚᱣᱟ ᱞᱟᱹᱜᱤᱫ ᱛᱮ ᱱᱚᱣᱟ ᱠᱚᱫᱚ ᱫᱟᱱᱟᱝ ᱠᱟᱛᱮ ᱜᱮᱯᱮ ᱛᱟᱲᱟᱢ ᱛᱟᱵᱚᱱᱟ᱾ ᱴᱟᱢᱟᱠ, ᱨᱮᱜᱽᱲᱟ, ᱡᱟᱹᱛᱤᱭᱟᱹᱨᱤ ᱥᱟᱯᱟᱵ, ᱴᱟᱢᱟᱠ, ᱨᱮᱜᱽᱲᱟ, ᱟᱜᱼᱥᱟᱨ, ᱠᱟᱹᱯᱤ, ᱛᱤᱨᱭᱳ, ᱵᱟᱱᱟᱢ ᱮᱵᱚᱝ ᱥᱟᱶ ᱥᱟᱶᱛᱮ ᱡᱟᱦᱟᱸᱭ ᱠᱚ ᱥᱤᱧ ᱥᱤᱝᱨᱟᱹᱭ, ᱧᱤᱫᱟᱹ ᱥᱤᱝᱨᱟᱹᱭ, ᱡᱟᱦᱟᱸᱭ ᱠᱚᱵᱚᱱ ᱮᱱᱮᱡ ᱥᱮᱨᱮᱧ ᱮᱫᱟ, ᱨᱩᱥᱤᱠᱟ ᱠᱚ, ᱱᱩᱠᱩ ᱦᱚᱸ ᱡᱟᱛᱮ ᱱᱚᱣᱟ ᱞᱚᱼᱵᱤᱨ ᱵᱟᱹᱭᱥᱤ ᱵᱟᱧᱪᱟᱣ ᱞᱟᱹᱜᱤᱫ ᱛᱮ ᱱᱤᱡᱚ ᱩᱫᱽᱫᱳᱜᱽ ᱛᱮ ᱱᱚᱣᱟ ᱥᱩᱛᱟᱹᱱ ᱴᱟᱺᱰᱤ ᱨᱮ ᱦᱮᱡ ᱠᱟᱛᱮ ᱱᱚᱣᱟ ᱥᱤᱝᱨᱟᱹᱭ ᱮᱱᱮᱡ ᱥᱮᱨᱮᱧ ᱡᱤᱭᱟᱹᱣ ᱫᱚᱦᱚ ᱞᱟᱹᱜᱤᱫ ᱠᱚ ᱦᱤᱡᱩᱜ ᱛᱟᱵᱚᱱ ᱯᱮ, ᱱᱚᱣᱟ ᱦᱚᱸ ᱱᱮᱦᱚᱨ ᱞᱮ ᱫᱚᱦᱚ ᱠᱟᱜᱼᱟ᱾ ᱴᱷᱤᱠ ᱟᱪᱷᱮ᱾ ᱟᱹᱵᱤᱱᱟᱜ ᱩᱯᱨᱩᱢ? ᱱᱚᱠᱩᱞ ᱵᱟᱥᱠᱮ, ᱵᱟᱜᱽᱢᱩᱱᱰᱤ ᱢᱩᱞᱩᱠ ᱯᱟᱨᱜᱟᱱᱟ᱾ ᱡᱚᱦᱟᱨ ᱥᱟᱱᱟᱢ ᱠᱚ, ᱡᱚᱦᱟᱨ ᱜᱮ ᱥᱟᱱᱟᱢ ᱠᱚ, ᱟᱸᱡᱚᱢ ᱠᱮᱫᱟ ᱵᱚᱱ᱾ ᱛᱟᱦᱚᱞᱮ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ, ᱟᱵᱚ ᱥᱟᱱᱛᱟᱞ ᱠᱚᱢᱤᱩᱱᱤᱴᱤ ᱦᱤᱡᱩᱜ ᱠᱟᱱ 12 ᱛᱟᱹᱨᱤᱠᱷ ᱫᱮᱞᱟ ᱵᱚᱱ ᱫᱩᱢᱮ ᱫᱩᱢᱮᱞ ᱟᱡᱚᱫᱤᱭᱟᱹ ᱵᱩᱨᱩ ᱥᱩᱛᱟᱹᱱ ᱴᱟᱺᱰᱤ ᱞᱚᱼᱵᱤᱨ ᱵᱟᱹᱭᱥᱤ, ᱟᱵᱚᱣᱟᱜ ᱡᱟᱦᱟᱸ ᱞᱚᱼᱵᱤᱨ ᱵᱟᱹᱭᱥᱤ ᱥᱩᱛᱟᱹᱱ ᱴᱟᱺᱰᱤ ᱥᱩᱯᱨᱤᱢ ᱠᱳᱨᱴ ᱠᱟᱱᱟ, ᱚᱸᱰᱮ ᱫᱩᱢᱮᱞ ᱫᱩᱢᱮᱞ ᱵᱚᱱ ᱥᱚᱦᱚᱨ ᱥᱮᱴᱮᱨᱚᱜ ᱢᱟ᱾ ᱟᱨ ᱛᱮᱦᱮᱧ ᱱᱚᱣᱟ ᱜᱟᱞᱢᱟᱨᱟᱣ ᱨᱮ ᱥᱮᱞᱮᱫ ᱛᱟᱦᱮᱸ ᱠᱟᱱᱟ ᱠᱚ ᱯᱩᱨᱩᱞᱤᱭᱟᱹ ᱡᱮᱞᱟ ᱢᱚᱦᱚᱞ, ᱫᱷᱤᱨᱤ ᱵᱟᱵᱟ ᱥᱟᱢᱥᱩᱱᱫᱚᱨ ᱢᱟᱱᱰᱤ, ᱠᱩᱞᱤ ᱠᱮᱫᱮᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾